ᱞᱟᱹᱠᱛᱤᱭᱟ ᱟᱯᱮᱭᱟᱜ ᱢᱩᱞ ᱠᱟᱛᱷᱟ ᱠᱮᱴᱮᱡ ᱛᱮ ᱨᱟᱠᱟᱵ᱾ ᱟᱯᱮ ᱟᱨ ᱥᱚᱨᱠᱟᱨ ᱛᱟᱞᱟᱨᱮ ᱵᱮᱱᱟᱜᱼᱟᱭ ᱛᱚᱲᱮ ᱥᱩᱛᱟᱹᱢ᱾ ᱥᱚᱢᱟᱡᱽ ᱪᱤᱨᱜᱟᱹᱞ ᱞᱟᱹᱜᱤᱫ ᱛᱮ ᱮᱵᱷᱮᱱᱟᱭ ᱥᱚᱢᱟᱡᱽ᱾ ᱟᱢ ᱞᱟᱹᱜᱤᱫ ᱢᱟᱨᱟᱝ ᱢᱟᱨᱟᱝ ᱠᱩᱠᱢᱩ, ᱮᱱᱦᱚᱸ ᱟᱢ ᱫᱚ ᱛᱟᱲᱟᱢ ᱜᱟᱸᱰᱮ᱾ ᱢᱟᱹᱱᱢᱤ ᱜᱟᱡᱟᱲ ᱨᱮ ᱟᱞᱚᱢ ᱟᱫᱚᱜ ᱟᱢ ᱫᱚ᱾ TRP ᱨᱮᱭᱟᱜ ᱦᱮᱯᱨᱟᱣ ᱠᱷᱚᱱ ᱥᱟᱦᱟ ᱠᱟᱛᱮ ᱮᱠᱮᱱ ᱠᱷᱚᱵᱚᱨ ᱨᱮᱱᱟᱜ ᱠᱟᱛᱷᱟ᱾ ᱮᱠᱮᱱ ᱪᱮᱱᱮᱞ ᱥᱩᱢᱩᱝ ᱫᱚ ᱵᱟᱝ᱾ ᱠᱟᱱᱟ ᱥᱟᱶᱛᱟ ᱨᱮᱱᱟᱜ ᱟᱹᱨᱥᱤ᱾ ᱴᱨᱟᱭᱤᱵᱽ ᱴᱤᱵᱷᱤ, ᱫᱮᱥ ᱠᱟ ᱫᱟᱨᱯᱚᱱ᱾ ᱡᱚᱦᱟᱨ, ᱤᱧ ᱥᱟᱢᱞᱤ ᱦᱮᱢᱵᱨᱚᱢ, ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱲᱟ ᱠᱷᱚᱵᱚᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱮᱥᱟᱜ 2020 ᱥᱟᱹᱦᱤᱛ ᱨᱮᱭᱟᱜ ᱴᱳᱠᱤᱭᱳ ᱚᱞᱤᱢᱯᱤᱠ ᱠᱷᱮᱞᱳᱰ ᱨᱮ ᱵᱷᱟᱨᱚᱛ ᱫᱤᱥᱚᱢ ᱠᱷᱚᱱ 127 ᱜᱚᱴᱟᱝ ᱠᱷᱮᱞᱳᱰᱤᱭᱟᱹ ᱫᱟᱣ ᱠᱚ ᱦᱟᱢᱮᱴ ᱞᱮᱫᱟ ᱟᱨ ᱚᱱᱟ ᱠᱷᱮᱞᱳᱰ ᱛᱟᱞᱟᱛᱮ ᱵᱷᱟᱨᱚᱛ ᱫᱤᱥᱚᱢ ᱨᱮᱱ ᱠᱷᱮᱞᱳᱰᱤᱭᱟᱹ ᱠᱚ ᱟᱹᱰᱤ ᱱᱟᱜᱟᱢ ᱦᱚᱸᱠᱚ ᱛᱮᱭᱟᱨ ᱟᱠᱟᱫᱟ᱾ ᱱᱤᱨᱚᱡᱽ ᱪᱳᱯᱲᱟ ᱟᱡᱟᱜ ᱠᱷᱮᱞᱳᱰ ᱛᱟᱞᱟᱛᱮ ᱛᱟᱯᱩᱱ ᱨᱮᱭᱟᱜ ᱴᱳᱠᱤᱭᱳ ᱠᱷᱚᱱ ᱢᱟᱨᱟᱝ ᱥᱤᱨᱯᱟᱹ ᱥᱳᱱᱟ ᱡᱤᱛᱠᱟᱹᱨ ᱠᱟᱛᱮ ᱟᱯᱱᱟᱨᱟᱜ ᱫᱤᱥᱚᱢ ᱵᱷᱟᱨᱚᱛ ᱨᱮ ᱦᱮᱡ ᱮᱱᱟᱭ ᱟᱨ ᱦᱮᱡ ᱥᱟᱶᱛᱮ ᱫᱤᱥᱚᱢ ᱨᱮᱱ ᱢᱟᱹᱱᱢᱤ ᱠᱚᱣᱟᱜ ᱢᱚᱱᱮ ᱨᱮ ᱟᱹᱰᱤ ᱨᱟᱹᱥᱠᱟᱹ ᱥᱤᱯᱤᱧ ᱮᱱᱟ᱾ ᱛᱚᱵᱮ ᱵᱷᱟᱨᱚᱛ ᱥᱚᱨᱠᱟᱨ ᱯᱟᱦᱴᱟ ᱠᱷᱚᱱ ᱥᱯᱳᱨᱴ ᱢᱤᱱᱤᱥᱴᱟᱨ ᱚᱱᱩᱨᱟᱜᱽ ᱴᱷᱟᱠᱩᱨ ᱜᱳᱞᱰ ᱢᱮᱰᱮᱞᱤᱥᱴ ᱱᱤᱨᱚᱡᱽ ᱪᱳᱯᱲᱟ ᱢᱟᱹᱱ ᱦᱚᱸᱭ ᱪᱟᱞ ᱟᱠᱟᱫᱮᱭᱟ᱾ ᱟᱨ ᱢᱟᱹᱱ ᱪᱟᱞ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱤᱭᱩᱱᱤᱭᱚᱱ ᱢᱤᱱᱤᱥᱴᱟᱨ ᱱᱤᱛᱤᱥ ᱯᱨᱟᱢᱟᱱᱤᱠ ᱟᱨ ᱠᱤᱨᱮᱱ ᱨᱤᱡᱤᱡᱩ᱾ ᱚᱱᱩᱨᱟᱜᱽ ᱴᱷᱟᱠᱩᱨ ᱢᱮᱱ ᱠᱮᱫᱟᱭ, ᱠᱷᱮᱞᱳᱰᱤᱭᱟᱹ ᱠᱚᱫᱚ ᱵᱷᱟᱨᱚᱛ ᱫᱤᱥᱚᱢ ᱨᱮᱱ ᱜᱚᱨᱚᱵ ᱠᱟᱱᱟ ᱠᱚ᱾